ᱤᱥᱥᱚᱨ ᱥᱟᱸᱫᱮᱥ᱾ ᱤᱥᱥᱚᱨ ᱥᱟᱸᱫᱮᱥ ᱢᱩᱪᱟᱹᱫ ᱫᱷᱟᱹᱨᱤᱡ ᱧᱮᱞ ᱛᱟᱵᱚᱱ ᱯᱮ ᱵᱟᱲᱮ, ᱢᱩᱪᱟᱹᱫᱚᱜ ᱫᱷᱟᱹᱨᱤᱡ ᱟᱸᱡᱚᱢ ᱛᱟᱵᱚᱱ ᱯᱮ ᱵᱟᱲᱮ, ᱟᱨ ᱚᱱᱛᱚᱨ, ᱢᱚᱱ, ᱵᱩᱫᱽᱫᱷᱤ, ᱟᱹᱠᱤᱞ ᱛᱮ ᱵᱤᱪᱟᱹᱨ ᱛᱟᱵᱚᱱ ᱯᱮ ᱵᱟᱲᱮ᱾ ᱟᱢ ᱥᱟᱱᱛᱤ᱾ ᱨᱟᱡᱽ ᱨᱮ ᱥᱮᱞᱮᱫᱚᱜ ᱢᱮ, ᱥᱩᱠ ᱥᱟᱱᱛᱤ ᱨᱮ ᱛᱟᱦᱮᱱ ᱢᱮ᱾ ᱨᱟᱡᱽ ᱨᱮ ᱥᱮᱞᱮᱫᱚᱜ ᱢᱮ, ᱥᱩᱠ ᱥᱟᱱᱛᱤ ᱨᱮ ᱛᱟᱦᱮᱱ ᱢᱮ᱾ ᱵᱟᱵᱟ ᱤᱥᱥᱚᱨᱟᱜ ᱨᱚᱲ ᱚᱠᱟ ᱚᱠᱟ ᱴᱷᱟᱶ ᱨᱮ ᱫᱷᱚᱨᱚᱢ ᱱᱟᱥᱟᱣᱜᱼᱟ, ᱚᱱᱟ ᱴᱷᱟᱶ ᱨᱮᱜᱮ ᱤᱧᱤᱧ ᱦᱤᱡᱩᱜᱼᱟ, ᱱᱟᱣᱟ ᱠᱟᱨᱛᱮ ᱫᱷᱚᱨᱚᱢ ᱵᱮᱱᱟᱣ ᱞᱟᱹᱜᱤᱫ᱾ ᱚᱠᱟ ᱚᱠᱟ ᱴᱷᱟᱶ ᱨᱮ ᱫᱷᱚᱨᱚᱢ ᱱᱟᱥᱟᱣᱜᱼᱟ, ᱚᱱᱟ ᱴᱷᱟᱶ ᱨᱮᱜᱮ ᱤᱧᱤᱧ ᱦᱤᱡᱩᱜᱼᱟ, ᱱᱟᱣᱟ ᱠᱟᱨᱛᱮ ᱫᱷᱚᱨᱚᱢ ᱵᱮᱱᱟᱣ ᱞᱟᱹᱜᱤᱫ᱾ ᱟᱹᱰᱤ ᱦᱟᱦᱟᱲᱟ ᱵᱮᱱᱟᱣ ᱱᱚᱣᱟ ᱨᱩᱯ ᱨᱚᱝᱜᱚ ᱢᱚᱧᱪᱚ᱾ ᱥᱤᱧ ᱛᱟᱭᱚᱢ ᱧᱤᱫᱟᱹ ᱦᱤᱡᱩᱜᱼᱟ, ᱟᱨᱦᱚᱸ ᱦᱤᱡᱩᱜᱼᱟ ᱥᱤᱧ᱾ ᱢᱟᱦᱟ ᱛᱟᱭᱚᱢ ᱢᱟᱦᱟ, ᱪᱟᱸᱫᱚ ᱛᱟᱭᱚᱢ ᱪᱟᱸᱫᱚ, ᱥᱮᱨᱢᱟ ᱛᱟᱭᱚᱢ ᱥᱮᱨᱢᱟ᱾ 1250 ᱥᱮᱨᱢᱟ ᱨᱮ ᱦᱩᱭᱩᱜᱼᱟ ᱢᱤᱫ ᱡᱩᱜᱽ᱾ ᱡᱩᱜᱽ ᱛᱟᱭᱚᱢ ᱡᱩᱜᱽ ᱦᱤᱡᱩᱜᱼᱟ᱾ ᱯᱚᱱᱭᱟ ᱡᱩᱜᱽ ᱨᱮ ᱦᱩᱭᱩᱜᱼᱟ ᱢᱤᱫ ᱠᱚᱞᱯᱚ᱾ ᱟᱨ ᱠᱚᱞᱯᱚ ᱛᱟᱭᱚᱢ ᱠᱚᱞᱯᱚ ᱱᱤᱡᱮᱨᱟᱜ ᱟᱹᱨᱤ ᱥᱮ ᱱᱮᱭᱟᱢ ᱛᱮᱜᱮ ᱫᱷᱟᱣ ᱫᱷᱟᱣ ᱟᱹᱰᱤ ᱫᱷᱟᱣ ᱦᱮᱡ ᱥᱮᱱ ᱟᱠᱟᱭ ᱛᱟᱦᱮᱱᱟ᱾ ᱡᱩᱜᱮ ᱡᱩᱜᱮ ᱦᱤᱡᱩᱜ ᱟᱠᱚ ᱵᱟᱵᱟ ᱤᱥᱥᱚᱨ ᱨᱮᱱ ᱦᱚᱯᱚᱱ ᱠᱚ᱾ ᱢᱮᱱᱠᱷᱟᱱ ᱵᱟᱨᱭᱟ ᱠᱚᱞᱯᱚ ᱨᱮᱱᱟᱜ ᱛᱟᱞᱟ ᱨᱮ ᱦᱤᱡᱩᱜᱼᱟ ᱥᱟᱹᱜᱩᱱ ᱡᱩᱜᱽ᱾ ᱥᱟᱹᱜᱩᱱ ᱚᱠᱛᱚ ᱢᱮᱱᱮᱫ ᱵᱤᱨ ᱵᱟᱭᱟᱨ ᱯᱩᱨᱟᱹ ᱥᱟᱹᱛᱟᱱ ᱠᱚᱞᱭᱟᱱᱠᱟᱨᱤ ᱥᱟᱹᱜᱟᱹᱭ ᱡᱩᱜᱽ ᱨᱮ ᱦᱤᱡᱩᱜᱼᱟᱭ ᱵᱟᱵᱟ ᱤᱥᱥᱚᱨ ᱱᱤᱡᱮ᱾ ᱢᱟᱨᱮᱱᱟᱜ ᱠᱚ ᱨᱟᱹᱯᱩᱫ ᱠᱟᱛᱮ ᱱᱟᱣᱟᱱᱟᱜ ᱮ ᱵᱮᱱᱟᱣ ᱟᱹᱨᱩᱭᱟ᱾ ᱱᱤᱛᱟᱜ ᱥᱚᱢᱟᱡᱽ ᱥᱚᱝᱥᱟᱨ ᱨᱮ ᱧᱮᱞᱚᱜ ᱠᱟᱱᱟ, ᱜᱚᱴᱟ ᱜᱮ ᱦᱤᱝᱥᱟᱹ ᱦᱤᱯᱤᱝᱥᱟᱹ, ᱛᱟᱯᱟᱢ ᱜᱚᱯᱚᱡ, ᱠᱟᱹᱭᱡᱟᱹ ᱠᱷᱟᱹᱯᱟᱹᱨᱤ, ᱞᱟᱹᱲᱦᱟᱹᱭ ᱟᱨ ᱞᱟᱹᱲᱦᱟᱹᱭ, ᱜᱚᱴᱟ ᱜᱮ ᱪᱩᱢᱩᱞ ᱪᱩᱢᱩᱞ᱾ ᱟᱹᱰᱤ ᱫᱩᱠ ᱛᱟᱞᱟᱨᱮ ᱢᱟᱹᱱᱢᱤ ᱢᱮᱱᱟᱜ ᱠᱚᱣᱟ, ᱟᱹᱰᱤ ᱪᱤᱱᱛᱟᱹ ᱨᱮᱠᱚ ᱯᱟᱲᱟᱣ ᱟᱠᱟᱱᱟ᱾ ᱥᱟᱱᱟᱢ ᱠᱚᱣᱟᱜ ᱢᱚᱱᱮ ᱨᱮ ᱦᱩᱰᱩᱜ ᱦᱩᱰᱩᱜ ᱵᱚᱛᱚᱨ, ᱢᱟᱹᱱᱢᱟᱹᱱ ᱛᱮ ᱥᱩᱫᱷᱩ ᱡᱚᱞᱟᱣ, ᱢᱚᱱᱮ ᱨᱮ ᱥᱩᱠ ᱜᱮ ᱵᱟᱹᱱᱩᱜ ᱟᱱᱟ᱾ ᱥᱟᱱᱟᱢ ᱠᱚᱣᱟᱜ ᱱᱚᱣᱟ ᱜᱮ ᱛᱟᱠᱚ ᱠᱩᱠᱞᱤ, ᱱᱚᱣᱟ ᱦᱟᱨᱠᱮᱛ ᱥᱟᱥᱮᱛ ᱠᱚ ᱠᱷᱚᱱ ᱫᱩᱜ ᱯᱟᱨᱟᱝᱜᱟᱛ ᱧᱟᱢ ᱨᱮᱱᱟᱜ ᱩᱯᱟᱹᱭ ᱪᱮᱫ? ᱫᱩᱜ ᱵᱚᱱᱟᱭ ᱚᱠᱚᱭ? ᱚᱠᱟᱨᱮ? ᱪᱮᱫ ᱞᱮᱠᱟᱨᱮ? ᱚᱠᱚᱭᱟᱛᱮ ᱱᱚᱣᱟ ᱠᱚᱨᱮᱱᱟᱜ ᱥᱟᱞᱟ ᱯᱷᱟᱨᱪᱟᱜᱼᱟ? ᱚᱠᱚᱭᱟᱛᱮ ᱱᱚᱣᱟ ᱠᱚᱨᱮᱱᱟᱜ ᱯᱷᱟᱹᱨᱭᱟᱹᱲ ᱦᱩᱭᱩᱜᱼᱟ? ᱟᱭᱤᱱᱡᱤᱵᱤ ᱠᱚ ᱟᱛᱮ? ᱨᱟᱡᱽᱟᱹᱨᱤ ᱢᱟᱹᱱᱢᱤ ᱠᱚ ᱟᱛᱮ? ᱵᱳᱭᱜᱟᱱᱤᱠ ᱠᱚ ᱟᱛᱮ? ᱥᱮ ᱜᱩᱨᱩ, ᱥᱚᱱᱱᱟᱥᱤ, ᱱᱩᱠᱩ ᱠᱚ ᱟᱛᱮ? ᱢᱤᱫᱴᱟᱝ ᱜᱮ ᱛᱮᱞᱟ ᱦᱤᱡᱩᱜᱼᱟ, ᱵᱟᱝ᱾ ᱥᱟᱱᱟᱢ ᱠᱚᱣᱟᱜ ᱚᱱᱛᱚᱨ ᱨᱮ ᱢᱤᱫᱴᱟᱝ ᱜᱮ ᱛᱟᱠᱚ ᱛᱚᱞᱟᱥ, ᱢᱤᱫᱴᱟᱝ ᱜᱮ ᱟᱸᱥ, ᱡᱟᱦᱟᱸᱭ ᱜᱮ ᱢᱤᱫ ᱦᱚᱲᱮ ᱦᱤᱡᱩᱜ ᱢᱟ, ᱫᱩᱠ, ᱚᱥᱟᱱᱛᱤ, ᱡᱚᱞᱟᱣ, ᱦᱟᱹᱥᱩ ᱡᱤᱭᱚᱱ ᱠᱷᱚᱱ ᱨᱤᱦᱟᱹᱭ ᱮᱢ ᱠᱟᱛᱮ ᱥᱩᱠ ᱥᱟᱱᱛᱤ ᱧᱟᱢ ᱨᱮᱱᱟᱜ ᱦᱚᱨ ᱮ ᱩᱫᱩᱜ ᱟᱵᱚᱱ᱾ ᱱᱚᱰᱮ ᱢᱤᱫᱴᱟᱝ ᱜᱮ ᱠᱩᱠᱞᱤ ᱦᱤᱡᱩᱜᱼᱟ, ᱩᱱᱤ ᱫᱚ ᱚᱠᱚᱭ? ᱡᱟᱦᱟᱸᱭ ᱜᱚᱴᱟ ᱡᱮᱜᱮᱛ ᱢᱟᱹᱱᱢᱤ ᱡᱟᱹᱛᱤ ᱟᱹᱰᱤ ᱛᱮᱛᱟᱝ, ᱥᱟᱱᱟᱢ ᱠᱚᱭᱤᱡ ᱨᱤᱦᱟᱹᱭ ᱮᱢᱚᱜᱤᱡ, ᱩᱱᱤ ᱫᱚ ᱚᱠᱚᱭ? ᱡᱟᱹᱛᱤ, ᱫᱷᱚᱨᱚᱢ, ᱨᱚᱲ, ᱟᱲᱟᱝ, ᱦᱮᱸᱫᱮ, ᱮᱥᱮᱞ, ᱥᱟᱱᱟᱢ ᱠᱚᱭᱤᱡ ᱢᱟᱹᱞᱤᱠ ᱥᱮ ᱜᱟᱹᱲᱩᱣᱟᱹᱱ ᱫᱚ ᱢᱤᱫ᱾ ᱩᱱᱤ ᱫᱚ ᱚᱠᱚᱭ ᱠᱚ ᱢᱮᱛᱟᱭᱟ ᱢᱟᱨᱟᱝ ᱵᱩᱨᱩ, ᱚᱠᱚᱭ ᱫᱚ ᱵᱷᱚᱜᱚᱵᱟᱱ, ᱚᱠᱚᱭ ᱫᱚ ᱟᱞᱞᱟ, ᱠᱷᱩᱫᱟ, ᱜᱚᱰ, ᱟᱨᱦᱚᱸ ᱮᱢᱟᱱ ᱮᱢᱟᱱ ᱧᱩᱛᱩᱢ ᱠᱚᱛᱮ ᱠᱚ ᱦᱚᱦᱚᱣᱟᱭᱟ᱾ ᱢᱮᱱᱠᱷᱟᱱ ᱥᱟᱹᱨᱤ ᱫᱚ ᱚᱠᱚᱭᱮ ᱞᱟᱹᱭᱟ? ᱞᱟᱹᱭᱟᱭ ᱩᱱᱤ, ᱟᱹᱰᱤᱜᱟᱱ ᱧᱩᱛᱩᱢ ᱛᱮᱵᱚᱱ ᱦᱚᱦᱚᱣᱟᱭ ᱡᱟᱦᱟᱸᱭ, ᱟᱹᱰᱤᱜᱟᱱ ᱧᱩᱛᱩᱢ ᱛᱮᱵᱚᱱ ᱦᱚᱦᱚᱣᱟᱭ ᱡᱟᱦᱟᱸᱭ, ᱩᱱᱤᱜᱮ ᱟᱵᱚ ᱥᱟᱱᱟᱢ ᱠᱚᱭᱤᱡ ᱡᱤᱣᱤ ᱨᱟᱲᱮᱡ ᱵᱟᱵᱟ ᱤᱥᱥᱚᱨ᱾ ᱜᱚᱰ, ᱟᱞᱞᱟ, ᱠᱷᱩᱫᱟ, ᱢᱟᱨᱟᱝ ᱵᱩᱨᱩ, ᱩᱱᱤᱜᱮ ᱥᱩᱠ ᱮᱢᱚᱜᱤᱡ, ᱫᱩᱠ ᱦᱟᱛᱟᱣᱤᱡ, ᱜᱮᱭᱟᱱ ᱫᱟᱨᱦᱟ, ᱥᱟᱱᱛᱤ ᱨᱤᱱᱤᱡ ᱫᱟᱨᱦᱟ, ᱡᱟᱦᱟᱸᱭ ᱫᱚ ᱡᱟᱱᱟᱢ ᱜᱩᱡᱩᱜ ᱠᱷᱚᱱᱮ ᱥᱟᱦᱟ ᱜᱮᱭᱟ᱾ ᱢᱟᱹᱱᱢᱤ ᱦᱚᱲᱢᱚ ᱩᱫᱷᱟᱹᱨ ᱦᱟᱛᱟᱣ ᱠᱟᱛᱮ ᱚᱱᱟ ᱢᱚᱪᱟ ᱛᱮᱜᱮ ᱨᱚᱲ ᱟᱸᱡᱚᱢ ᱟᱵᱚᱱᱟ ᱟᱡᱟᱜ ᱥᱟᱱᱟᱢ ᱠᱟᱛᱷᱟ᱾ ᱤᱧ ᱫᱚ ᱧᱮᱞ ᱡᱚᱝ ᱡᱩᱞᱩᱜ ᱟᱝᱜᱽᱨᱟ, ᱛᱟᱨᱟᱥ ᱴᱤᱰᱟᱹᱜ, ᱵᱤᱱᱫᱩ, ᱤᱯᱤᱞ ᱞᱮᱠᱟ᱾ ᱢᱟᱹᱱᱢᱤ ᱠᱚ ᱞᱟᱹᱭ ᱜᱮᱭᱟ, ᱢᱟᱹᱱᱢᱤ ᱡᱚᱱᱚᱢ ᱡᱚᱠᱷᱚᱱ ᱯᱟᱯ ᱛᱮ ᱰᱩᱵᱩᱡᱚᱜᱼᱟ, ᱩᱱ ᱚᱠᱛᱚ ᱯᱟᱹᱯᱤ ᱢᱟᱹᱱᱢᱤ ᱠᱚ ᱯᱟᱯ ᱠᱷᱚᱱ ᱫᱩᱜ ᱞᱟᱹᱜᱤᱫ ᱵᱟᱵᱟ ᱤᱥᱥᱚᱨ ᱯᱚᱨᱚᱢ ᱫᱷᱟᱢ ᱠᱷᱚᱱ ᱱᱚᱣᱟ ᱢᱚᱧᱪᱚᱯᱩᱨᱤ ᱛᱮᱭ ᱟᱬᱜᱚ ᱦᱤᱡᱩᱜᱼᱟ᱾ ᱟᱨ ᱱᱤᱛ ᱜᱚᱴᱟ ᱯᱟᱠᱟᱲ ᱜᱮ ᱧᱮᱞᱚᱜ ᱠᱟᱱᱟ, ᱫᱩᱠ ᱚᱥᱟᱱᱛᱤ ᱜᱮ ᱨᱟᱡᱽ ᱟᱠᱟᱱᱟ᱾ ᱱᱚᱣᱟ ᱚᱠᱛᱚ ᱜᱮ ᱵᱟᱵᱟ ᱤᱥᱥᱚᱨᱟᱜ ᱦᱤᱡᱩᱜ ᱚᱠᱛᱚ᱾ ᱚᱱᱟ ᱚᱠᱛᱚ ᱜᱮ ᱦᱮᱡ ᱟᱠᱟᱱᱟ, ᱚᱱᱟ ᱚᱠᱛᱚ ᱜᱮ ᱪᱟᱞᱟᱜ ᱠᱟᱱᱟ᱾ ᱵᱤᱱᱛᱤ ᱠᱚ ᱚᱝᱥᱟᱨ ᱜᱮ ᱵᱟᱵᱟ ᱤᱥᱥᱚᱨ ᱫᱚ ᱟᱡᱟᱜ ᱠᱟᱛᱷᱟ ᱫᱚᱦᱚᱭ ᱦᱤᱡᱩᱜᱼᱟ, ᱫᱷᱚᱨᱚᱢ ᱚᱲᱟᱜ ᱫᱩᱣᱟᱹᱨ ᱵᱮᱱᱟᱣ ᱟᱹᱨᱩᱭ ᱞᱟᱹᱜᱤᱫ᱾ ᱵᱟᱵᱟ ᱤᱥᱥᱚᱨᱟᱜ ᱜᱳᱯᱚᱱ ᱠᱟᱹᱢᱤ ᱦᱚᱨᱟ ᱪᱟᱪᱞᱟᱣ ᱞᱟᱹᱜᱤᱫ ᱢᱟᱹᱱᱢᱤᱭᱟᱜ ᱥᱩᱫᱷᱚᱛᱟ ᱢᱟᱱᱟᱣ ᱵᱟᱛᱟᱣ, ᱥᱩᱫᱷᱚ ᱦᱚᱲᱢᱚ ᱨᱮ ᱴᱷᱟᱶ ᱦᱟᱛᱟᱣ ᱠᱟᱛᱮ, ᱢᱮᱱᱮᱫ ᱢᱟᱹᱱᱢᱤ ᱥᱟᱫᱚᱢ ᱟᱛᱮ ᱥᱟᱱᱟᱢᱟᱜ ᱮ ᱠᱟᱹᱢᱤᱭᱟ᱾ ᱵᱟᱵᱟ ᱤᱥᱥᱚᱨᱟᱜ ᱡᱤᱣᱤᱭᱟᱱ ᱥᱟᱹᱜᱟᱹᱭ ᱠᱟᱹᱢᱤ ᱦᱚᱨᱟ ᱵᱟᱪᱚᱠ ᱪᱷᱟᱹᱴᱭᱟᱹᱨ ᱧᱩᱛᱩᱢ ᱛᱟᱭ ᱜᱚᱰ ᱮᱴ ᱞᱤᱴᱟᱹ ᱜᱚᱸᱥᱟᱭ᱾ ᱫᱷᱟᱹᱨᱛᱤ ᱨᱮᱱ ᱢᱟᱹᱱᱢᱤ ᱠᱚ, ᱱᱤᱛ ᱠᱷᱚᱱ ᱜᱮ ᱪᱤᱱᱛᱟᱹ ᱫᱚ ᱵᱟᱝ, ᱪᱤᱱᱦᱟᱹᱜ ᱯᱮ, ᱨᱟᱡᱽ ᱯᱮ, ᱨᱟᱡᱽ ᱨᱮ ᱥᱮᱞᱮᱫᱚᱜ ᱯᱮ᱾ ᱱᱚᱣᱟ ᱫᱷᱟᱹᱨᱛᱤ ᱟᱯᱮᱭᱟᱜ, ᱟᱯᱮᱭᱟᱜ ᱟᱹᱭᱫᱟᱹᱨ ᱨᱮ ᱦᱤᱡᱩᱜ ᱯᱮ᱾ ᱪᱟᱹᱭᱜᱟᱲ, ᱪᱟᱢᱯᱟᱜᱟᱲ, ᱵᱟᱫᱚᱞᱤ, ᱠᱚᱭᱰᱟᱜᱟᱲ ᱟᱯᱮᱭᱟᱜ ᱠᱟᱱᱟ᱾ ᱥᱟᱢᱟᱝ ᱨᱮ ᱫᱟᱨᱟᱭ ᱠᱟᱱᱟ, ᱪᱟᱞᱟᱜ ᱞᱟᱹᱜᱤᱫ ᱢᱟ ᱥᱚᱡᱽ ᱥᱟᱯᱲᱟᱣ ᱯᱮ᱾ ᱵᱟᱵᱟ ᱩᱢᱩᱞ ᱨᱮ ᱩᱢᱩᱞ ᱠᱚᱜ ᱢᱮ, ᱟᱛᱷᱟᱢ ᱥᱩᱠ ᱦᱟᱢᱮᱴ ᱢᱮ, ᱨᱳᱜᱽ ᱟᱡᱟᱨ ᱠᱷᱚᱱ ᱡᱚᱱᱚᱢ ᱡᱚᱱᱚᱢ ᱥᱟᱦᱟ ᱨᱮ ᱛᱟᱦᱮᱱ ᱢᱮ᱾ ᱥᱟᱱᱟᱢ ᱠᱚᱜᱮ ᱵᱟᱵᱟ ᱤᱥᱥᱚᱨᱟᱜ ᱡᱚᱦᱟᱨ ᱟᱛᱟᱝ ᱯᱮ᱾ ᱢᱤᱴᱷᱟᱹ ᱢᱤᱴᱷᱟᱹ ᱟᱫ ᱞᱮᱱ ᱧᱟᱢ ᱨᱩᱣᱟᱹᱲ ᱜᱤᱫᱟᱹᱨ ᱠᱚ, ᱟᱭᱳ ᱵᱟᱵᱟ, ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱥᱟᱶ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚ ᱡᱚᱦᱟᱨ᱾ ᱨᱚᱯᱚᱲ ᱛᱟᱵᱚᱱ ᱯᱮ ᱚᱞ ᱟᱠᱟᱱ ᱢᱳᱵᱟᱭᱤᱞ ᱱᱟᱢᱵᱟᱨ ᱛᱮ᱾ ᱢᱩᱪᱟᱹᱫ ᱫᱷᱟᱹᱵᱤᱡ ᱧᱮᱞ ᱟᱸᱡᱚᱢ ᱯᱩᱨᱟᱹᱣ ᱞᱟᱹᱜᱤᱫ ᱟᱭᱢᱟ ᱥᱟᱨᱦᱟᱣ᱾